ᱚᱠᱚᱭᱟᱜ ᱯᱮ ᱠᱷᱟᱹᱯᱟᱹᱨᱤᱭᱟᱹᱜ ᱠᱟᱹᱭᱡᱟᱹᱜ ᱠᱟᱱᱟ ᱵᱟᱹᱵᱩ, ᱦᱮᱸ? ᱤᱧ ᱜᱮᱯᱮ ᱨᱚᱦᱮᱫ ᱤᱧ ᱞᱮᱠᱟ ᱵᱩᱡᱷᱟᱹᱜᱼᱟ᱾ ᱢᱤᱫᱴᱟᱝ ᱠᱟᱛᱷᱟ ᱵᱟᱲᱟᱭ ᱫᱚᱨᱠᱟᱨ, ᱤᱧ ᱫᱚ ᱮᱜᱮᱨ ᱯᱨᱩᱯᱷ ᱦᱚᱲ ᱠᱟᱹᱱᱟᱹᱧ, ᱦᱮᱸ ᱥᱮ? ᱫᱩᱱᱤᱭᱟᱹ ᱨᱮ ᱟᱹᱰᱤ ᱞᱮᱠᱟᱱᱟᱜ ᱠᱟᱛᱷᱟ ᱢᱮᱱᱟᱜᱼᱟ ᱫᱷᱟᱹᱨᱛᱤ ᱨᱮ᱾ ᱤᱧ ᱫᱚ ᱪᱮᱫᱟᱜ ᱪᱚ ᱠᱚᱢᱮᱰᱤ ᱟᱹᱰᱤ ᱡᱳᱨᱤᱧ ᱠᱩᱥᱤᱭᱟᱜᱼᱟ᱾ ᱦᱚᱲᱤᱧ ᱧᱮᱞ ᱞᱮᱠᱚ ᱠᱷᱟᱱ ᱜᱮ, ᱦᱚᱲᱤᱧ ᱠᱚᱭᱚᱜ ᱞᱮᱠᱚ ᱠᱷᱟᱱ ᱜᱮ, ᱟᱠᱚ ᱵᱷᱤᱛᱨᱤ ᱨᱮ ᱡᱟᱦᱟᱸ ᱠᱚᱢᱮᱰᱤ ᱦᱩᱭᱩᱜᱼᱟ, ᱚᱸᱰᱮ ᱠᱷᱚᱱ ᱜᱤᱧ ᱵᱩᱡᱷᱟᱹᱣ ᱫᱟᱲᱮᱭᱟᱜᱼᱟ᱾ ᱱᱮᱛᱟᱨ ᱡᱩᱜᱽ ᱨᱮᱱ ᱠᱚᱲᱟ ᱜᱟᱹᱰᱤ ᱪᱮᱫ ᱞᱮᱠᱟᱱᱟᱜ ᱠᱚ ᱠᱤᱨᱤᱧᱟ, ᱧᱮᱞ ᱟᱠᱟᱫ ᱠᱚᱣᱟ ᱥᱮ? ᱱᱟᱹᱱᱛᱤᱨᱤ ᱴᱟᱹᱝᱠᱤ, ᱵᱟᱹᱣᱨᱟᱹ ᱯᱮᱴᱨᱳᱞ ᱯᱟᱢᱯ ᱨᱮ ᱵᱟᱨᱭᱟ ᱠᱩᱲᱤ ᱠᱤᱱ ᱠᱚᱢᱯᱞᱮᱱ ᱠᱮᱜᱼᱟ, "ᱫᱟᱫᱟ, ᱱᱩᱠᱩ ᱠᱚᱞᱮᱡᱽ ᱠᱚᱲᱟ ᱱᱩᱱ ᱛᱤᱨᱤᱡ ᱴᱟᱹᱝᱠᱤ ᱵᱟᱞᱟ ᱜᱟᱹᱰᱤ ᱠᱚ ᱠᱤᱨᱤᱧᱟ, ᱥᱩᱱᱩᱢ ᱫᱚᱠᱚ ᱫᱩᱞᱮᱜᱼᱟ 20 ᱴᱟᱠᱟ, 30 ᱴᱟᱠᱟ᱾" ᱥᱟᱞᱟ ᱠᱩᱲᱤ ᱦᱚᱸ ᱡᱩᱫᱤ ᱱᱚᱣᱟ ᱠᱟᱛᱷᱟᱭ ᱠᱚᱢᱯᱞᱮᱱᱟ ᱟᱯᱱᱟᱨ ᱴᱷᱮᱱ, ᱪᱮᱫ ᱞᱮᱠᱟᱢ ᱵᱩᱡᱷᱟᱹᱣᱟ? ᱟᱨ ᱜᱟᱹᱰᱤ ᱢᱟ ᱱᱚᱝᱠᱟ ᱠᱚ ᱮᱠᱫᱚᱢ ᱢᱟ ᱱᱚᱝᱠᱟ ᱠᱚ ᱪᱟᱹᱞᱩ ᱠᱟᱜᱼᱟ, ᱡᱮᱢᱚᱱ ᱢᱚᱴᱟ ᱰᱟᱹᱨ ᱨᱮ ᱠᱟᱠᱲᱟᱭ ᱞᱟᱢᱵᱮᱫ ᱟᱠᱟᱱ ᱞᱮᱠᱟ᱾ ᱟᱨ ᱠᱩᱲᱤ ᱢᱟ ᱱᱟᱹᱱᱟᱹᱜ ᱪᱚᱴ ᱨᱮ ᱵᱟᱭ ᱪᱟᱱᱥ ᱜᱟᱹᱞᱛᱤ ᱛᱮ ᱡᱟᱦᱟᱸ ᱞᱮᱠᱟ ᱰᱤᱥ ᱵᱨᱮᱠ ᱮ ᱢᱟᱨᱟᱣ ᱠᱟᱜᱼᱟ ᱥᱮ, ᱠᱩᱲᱤ ᱛᱩᱨᱩᱭ ᱯᱟᱞᱟᱴ ᱜᱟᱱ ᱟᱹᱪᱩᱨ ᱠᱟᱛᱮ ᱢᱟᱲᱟᱝ ᱥᱮᱫ ᱨᱮ ᱮᱠᱫᱚᱢ ᱮᱦᱮᱨ ᱛᱮ ᱧᱩᱨᱩᱜᱼᱟᱭ᱾ ᱥᱟᱹᱨᱤ ᱥᱮ ᱵᱟᱹᱭ? ᱠᱩᱞᱦᱤ ᱛᱟᱞᱟ ᱛᱮᱠᱚ ᱪᱟᱞᱟᱜ ᱠᱷᱟᱱ ᱱᱚᱝᱠᱟᱢ ᱵᱩᱡᱷᱟᱹᱣᱟ ᱡᱮᱢᱚᱱ ᱟᱹᱠᱷᱨᱤᱧᱮ ᱤᱫᱤᱭᱮ ᱠᱟᱱ ᱞᱮᱠᱟ, ᱭᱟ ᱱᱩᱱᱟᱹᱜ ᱪᱚᱴ ᱨᱮᱫᱚ, ᱦᱮᱸ ᱥᱮ? ᱦᱮᱸ, ᱡᱩᱞᱩᱯ ᱢᱟ ᱡᱩᱞᱩᱯ᱾ ᱠᱩᱲᱤᱭᱟᱜ ᱦᱚᱸ ᱠᱮᱯᱟᱥᱤᱴᱤ ᱫᱚ ᱠᱚᱢ ᱵᱟᱹᱱᱩᱜ ᱟᱱᱟ ᱵᱷᱟᱹᱭ᱾ ᱢᱤᱫ ᱡᱩᱜᱽ ᱱᱚᱝᱠᱟ ᱠᱚ ᱱᱟᱹᱠᱤᱡᱚᱜ ᱠᱟᱱ ᱛᱟᱦᱮᱱᱟ, ᱱᱚᱛᱮ ᱱᱚᱝᱠᱟ, ᱱᱚᱰᱮ ᱱᱚᱝᱠᱟ, ᱱᱚᱰᱮ ᱱᱚᱝᱠᱟ ᱧᱚᱜ᱾ ᱟᱫᱚ ᱚᱱᱟ ᱫᱚᱧ ᱢᱚᱱᱮ ᱠᱮᱜᱼᱟ ᱡᱮᱢᱚᱱ ᱜᱟᱹᱭ ᱱᱟᱣᱟ ᱛᱮ ᱢᱤᱦᱩᱭ ᱡᱟᱞ ᱥᱚᱢᱟᱱ ᱟᱠᱟᱫᱮ ᱞᱮᱠᱟ᱾ ᱦᱮᱸ? ᱠᱚᱲᱟ ᱦᱟᱜ ᱱᱟᱹᱠᱤᱡ, ᱠᱚᱲᱟ ᱟᱞᱚᱯᱮ ᱤᱛᱤᱞᱚᱜᱼᱟ ᱵᱷᱟᱹᱭ, ᱠᱚᱲᱟ ᱦᱚᱸ ᱠᱮᱯᱟᱥᱤᱴᱤ ᱠᱚᱢ ᱵᱟᱝᱟ᱾ ᱱᱚᱝᱠᱟ ᱠᱚ ᱱᱟᱹᱠᱤᱡᱚᱜ ᱠᱟᱱ ᱛᱟᱦᱮᱸᱫ, ᱱᱚᱝᱠᱟ ᱮᱠᱫᱚᱢ ᱡᱷᱟᱫᱽᱜᱟᱞᱟᱯᱟᱨ, ᱱᱚᱰᱮ ᱫᱚ ᱱᱚᱝᱠᱟ᱾ ᱩᱱᱠᱩ ᱵᱩᱥᱟᱹᱜ ᱥᱟᱺᱰᱤ ᱫᱚ ᱪᱚᱜ ᱞᱮᱠᱟ, ᱦᱮᱸ? ᱟᱨ ᱧᱤᱫᱤᱨ ᱡᱚᱢ ᱟᱠᱟᱫ ᱞᱮᱠᱟ ᱚᱱᱟ ᱦᱚᱸ᱾ ᱟᱞᱮ ᱡᱩᱜᱽ ᱨᱮᱫᱚ ᱥᱮᱫᱟᱭ ᱱᱚᱝᱠᱟ ᱫᱚ ᱩᱨᱩ ᱜᱷᱟᱣ ᱠᱚᱠᱚ ᱡᱩᱞᱩᱯᱚᱜ ᱠᱟᱱ ᱛᱟᱦᱮᱸᱫ᱾ ᱥᱟᱹᱨᱤ ᱥᱮ ᱵᱟᱝᱟ ᱦᱳ? ᱦᱮᱸ, ᱡᱟᱦᱟᱸᱭ ᱠᱚ ᱟᱵᱚ ᱡᱩᱜᱽ ᱨᱮᱱ ᱢᱮᱱᱟᱜ ᱯᱮ ᱛᱟᱵᱚᱱᱟ᱾ ᱟᱪᱪᱷᱟ᱾ ᱦᱮᱸ, ᱦᱮᱸ, ᱴᱷᱤᱠ, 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 ᱴᱷᱤᱠ᱾ ᱟᱞᱮ ᱫᱤᱥᱚᱢ ᱦᱟᱱᱛᱮ ᱱᱟᱛᱮ ᱦᱤᱡᱩᱜ ᱥᱮᱱᱚᱜ ᱨᱮᱦᱚᱸ ᱚᱠᱟ ᱠᱚᱨᱮ ᱪᱚ ᱪᱮᱫ ᱠᱚ ᱛᱷᱩᱛᱤ ᱰᱤᱸᱜᱚᱨᱤᱧ ᱧᱮᱞᱟ᱾ ᱟᱹᱞᱤᱧ ᱨᱟᱢᱥᱟᱹᱭ ᱛᱮᱞᱤᱧ ᱢᱤᱫ ᱫᱷᱟᱣ ᱞᱤᱧ ᱪᱟᱞᱟᱜ ᱠᱟᱱ ᱛᱟᱦᱮᱸᱫ, ᱟᱵᱚ ᱥᱩᱯᱩᱨ ᱨᱟᱢᱥᱟᱹᱭ ᱦᱮᱢᱵᱨᱚᱢ ᱜᱚᱢᱠᱮ ᱛᱮᱞᱤᱧ ᱪᱟᱞᱟᱜ ᱠᱟᱱ ᱛᱟᱦᱮᱸᱫ᱾ ᱦᱟᱣᱲᱟ ᱥᱴᱮᱥᱚᱱ ᱯᱟᱨᱚᱢ ᱠᱟᱛᱮ ᱵᱚᱨᱫᱷᱚᱢᱟᱱ ᱥᱮᱱ ᱯᱨᱳᱜᱨᱟᱢ ᱞᱤᱧ ᱪᱟᱞᱟᱜ ᱠᱟᱱᱟ᱾ ᱱᱩᱭ ᱛᱩᱢᱫᱟᱜ ᱠᱚ ᱜᱚᱜ ᱟᱠᱟᱫ, ᱟᱹᱞᱤᱧ ᱥᱩᱢᱩᱝ ᱜᱮᱭᱟᱞᱤᱧ, ᱵᱟᱥ ᱪᱟᱞᱟᱜ ᱠᱟᱱᱟᱞᱤᱧ᱾ ᱠᱳᱞᱠᱟᱛᱟ ᱵᱟᱡᱟᱨ ᱨᱮ ᱦᱟᱣᱲᱟ ᱥᱴᱮᱥᱚᱱ ᱨᱮ ᱩᱱᱟᱹᱜ ᱠᱤᱥᱟᱹᱬ ᱦᱚᱲ ᱥᱮᱛᱟ ᱠᱚ ᱟᱹᱥᱩᱞ ᱟᱠᱟᱫᱮ᱾ ᱱᱮᱛᱟᱨ ᱥᱮᱛᱟ ᱱᱚᱝᱠᱟᱱ ᱠᱚᱠᱚ ᱟᱹᱥᱩᱞ ᱟᱠᱟᱫ, ᱟᱹᱛᱩ ᱫᱤᱥᱚᱢ ᱟᱨ ᱵᱟᱡᱟᱨ ᱫᱤᱥᱚᱢ ᱵᱷᱤᱛᱤᱨ ᱨᱮ ᱯᱟᱨᱛᱷᱚᱠᱠᱚ ᱫᱚ ᱟᱹᱰᱤ ᱜᱟᱱ ᱢᱮᱱᱟᱜᱼᱟ᱾ ᱞᱮᱠᱤᱱ ᱯᱟᱨᱛᱷᱚᱠᱠᱚ ᱱᱟᱜ ᱤᱧ ᱞᱟᱹᱭ ᱜᱮᱭᱟ᱾ ᱯᱟᱨᱛᱷᱚᱠᱠᱚ ᱫᱚ ᱱᱚᱣᱟ ᱠᱟᱱᱟ, ᱟᱹᱛᱩ ᱫᱤᱥᱚᱢ ᱨᱮᱫᱚ ᱰᱟᱹᱝᱨᱤ ᱠᱚᱵᱚ ᱛᱚᱞ ᱠᱟᱠᱚᱣᱟ, ᱥᱮᱛᱟ ᱠᱚᱵᱚ ᱟᱲᱟᱜ ᱠᱟᱠᱚᱣᱟ, ᱢᱮᱱᱠᱷᱟᱱ ᱵᱟᱡᱟᱨ ᱫᱤᱥᱚᱢ ᱨᱮᱫᱚ ᱥᱮᱛᱟ ᱠᱚ ᱛᱚᱞ ᱠᱟᱠᱚᱣᱟ, ᱰᱟᱹᱝᱨᱤ ᱠᱚ ᱟᱲᱟᱜ ᱠᱟᱠᱚᱣᱟ᱾ ᱦᱮᱸ ᱥᱮ? ᱟᱫᱚ ᱩᱱᱤ ᱥᱮᱛᱟ ᱦᱚᱸ ᱱᱚᱝᱠᱟᱱᱤᱡ ᱠᱟᱱᱟᱭ, ᱚᱠᱟ ᱥᱮᱱ ᱵᱚᱦᱚᱜ, ᱚᱠᱟ ᱥᱮᱱ ᱪᱟᱭᱞᱚᱢ ᱴᱷᱤᱠᱟᱹ ᱵᱟᱢ ᱴᱷᱤᱠᱟᱹᱭᱟ᱾ ᱛᱮ ᱦᱚᱯᱚᱱ ᱦᱚᱯᱚᱱ ᱪᱮᱢᱮᱧ ᱤᱱ ᱢᱟᱨᱟᱝ ᱥᱮᱛᱟ᱾ ᱟᱨ ᱪᱤᱠᱟᱹ ᱟᱹᱪᱩᱨ ᱵᱟᱲᱟ ᱠᱮᱫᱮ ᱫᱚ, ᱱᱩᱭ ᱫᱚ ᱱᱟᱥᱮᱱᱟᱜ ᱵᱟᱝ ᱫᱚ ᱞᱮᱵᱮᱫ ᱵᱟᱡᱟᱣ ᱠᱮᱫᱮᱭᱟ ᱥᱮ ᱪᱤᱠᱟᱹ ᱠᱮᱫᱮᱭᱟ, ᱩᱱᱤ ᱥᱮᱛᱟ ᱢᱟ ᱱᱩᱭᱟᱜ ᱥᱩᱴ ᱠᱚᱭ ᱜᱚᱦᱚᱲ ᱚᱲᱮᱡ ᱠᱟᱜ ᱛᱟᱭᱟ, ᱜᱮᱨ ᱚᱲᱮᱡ ᱠᱟᱜ ᱛᱟᱭᱟ᱾ ᱛᱟᱭᱚᱢ ᱥᱮᱧ ᱥᱟᱺᱜᱤᱧ ᱧᱚᱜ ᱨᱮ ᱯᱮᱯᱟᱨᱤᱧ ᱯᱟᱲᱦᱟᱜ ᱛᱮᱧ ᱠᱚᱭᱚᱜ ᱠᱟᱱᱟ, ᱪᱤᱠᱟᱹᱜ ᱠᱟᱱᱟᱭ ᱱᱩᱭ ᱥᱮᱛᱟ ᱥᱟᱞᱟᱜ ᱫᱚᱭᱟ, ᱦᱚᱲᱤᱡ ᱥᱮᱛᱟ ᱥᱟᱞᱟᱜ᱾ ᱛᱟᱭᱚᱢ ᱨᱩᱣᱟᱹᱲ ᱦᱮᱡ ᱮᱱᱟ᱾ ᱤᱧ ᱨᱩᱣᱟᱹᱲ ᱦᱮᱡ ᱵᱟᱲᱟᱜ ᱛᱮ ᱤᱱᱟᱹᱜ ᱛᱮ ᱟᱡ ᱮ ᱡᱚᱢᱮᱫ ᱛᱟᱦᱮᱸᱫ ᱵᱤᱥᱠᱩᱴ, ᱚᱱᱟ ᱵᱤᱥᱠᱩᱴ ᱮ ᱦᱟᱹᱴᱤᱧ ᱠᱟᱣᱫᱟ, ᱵᱤᱥᱠᱩᱴ᱾ ᱟᱫᱚᱭ ᱢᱮᱱᱟ, ᱱᱩᱱ ᱡᱳᱨ ᱨᱟᱹᱜᱤᱧ ᱵᱩᱡᱷᱟᱹᱣᱮᱫᱼᱟ, ᱱᱩᱱ ᱡᱳᱨ ᱨᱟᱹᱜᱤᱧ ᱵᱩᱡᱷᱟᱹᱣᱮᱫᱼᱟ᱾ ᱪᱮᱫ ᱨᱟᱹᱜᱤᱧ ᱵᱩᱡᱷᱟᱹᱣᱮᱫᱼᱟ? ᱢᱮᱱᱟ, ᱱᱩᱜᱼᱩ ᱱᱩᱭ ᱥᱮᱛᱟ ᱥᱩᱴ ᱮ ᱜᱚᱦᱚᱲ ᱚᱲᱮᱡ ᱠᱮᱫ ᱛᱤᱧ ᱫᱚ, ᱥᱮ ᱜᱮᱨ ᱚᱲᱮᱡ ᱠᱮᱫ ᱛᱤᱧᱟ᱾ ᱭᱟ, ᱥᱩᱴ ᱮ ᱜᱚᱦᱚᱲ ᱚᱲᱮᱡ ᱠᱮᱫ ᱛᱟᱢᱟ, ᱮᱱᱦᱚᱸ ᱟᱨᱚ ᱵᱤᱥᱠᱩᱴ ᱮ ᱮᱢᱟᱭ ᱠᱟᱱ ᱫᱚ᱾ ᱢᱮᱱᱮᱫᱼᱟ, ᱵᱟᱹᱧ ᱴᱷᱤᱠᱟᱹ ᱫᱟᱲᱮᱭᱟᱜ ᱠᱟᱱᱟ ᱚᱠᱟ ᱥᱮᱱ ᱵᱚᱦᱚᱜ ᱛᱟᱭ, ᱚᱠᱟ ᱥᱮᱱ ᱪᱟᱭᱞᱚᱢ ᱛᱟᱭ᱾ ᱵᱤᱥᱠᱩᱴ ᱮ ᱡᱚᱢ ᱞᱮᱠᱷᱟᱱ ᱦᱟᱸᱜ ᱤᱧ ᱧᱮᱞᱮᱭᱟ, ᱤᱱᱟᱹ ᱛᱟᱭᱚᱢ ᱠᱩᱰᱟᱹᱢ ᱥᱮᱫ ᱨᱤᱧ ᱛᱷᱤᱭᱟᱹᱭᱮᱭᱟ᱾ ᱵᱩᱫᱽᱫᱷᱤ ᱫᱤᱢᱟᱜᱽ ᱦᱚᱸ ᱞᱟᱜᱟᱣ ᱞᱟᱹᱠᱛᱤ ᱠᱟᱱᱟ, ᱦᱮᱸ ᱥᱮ? ᱪᱚᱞᱚ, ᱮᱢᱟᱜ ᱛᱟᱞᱟᱝ ᱢᱮᱥᱮ᱾ ᱫᱤᱧ ᱫᱤᱯᱤᱧ ᱢᱮᱛᱟᱝ ᱫᱟᱜ, ᱫᱟᱜ ᱛᱟᱝ ᱦᱮᱛᱟᱝ ᱦᱮᱛᱟᱝ ᱫᱟᱜ, ᱦᱮᱛᱟᱝ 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 ᱫᱟᱜ, ᱴᱩᱢᱟᱹᱝ ᱦᱟᱺᱰᱤᱧ ᱤᱱᱟᱹᱝ ᱠᱟᱜ, ᱵᱚᱰᱚᱡ ᱦᱟᱺᱰᱤᱧ ᱫᱷᱤᱱᱟᱹᱝ ᱠᱟᱜ, ᱮᱛᱟᱝ ᱮᱛᱟᱝ ᱞᱩᱯᱩᱝ ᱪᱷᱟᱞ, ᱪᱟᱢᱵᱲᱟ ᱠᱚᱞᱟᱝ ᱚᱴᱟᱝ ᱛᱟᱢ, ᱵᱷᱮᱛᱟᱝ ᱠᱚᱞᱟᱝ ᱞᱟᱹᱴᱩᱢ ᱛᱟᱢ, ᱵᱷᱮᱛᱟᱝ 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 ᱛᱟᱢ᱾ ᱟᱫᱚ ᱵᱟᱹᱧ ᱨᱩ ᱦᱚᱪᱚᱭᱮᱭᱟ᱾ ᱵᱟᱝ ᱨᱚᱲᱟᱜ ᱠᱚ ᱨᱩ ᱮᱢᱟᱱ ᱞᱮᱠᱷᱟᱱ ᱚᱠᱚᱭᱮᱢ ᱨᱚᱲᱟ ᱦᱟᱸᱜ ᱦᱟᱱᱛᱮ ᱫᱚ? ᱵᱟᱹᱧ ᱞᱟᱹᱭᱟ ᱥᱮ? ᱦᱮᱸ, ᱴᱷᱤᱠ ᱜᱮᱭᱟ᱾ ᱠᱟᱹᱢᱤ ᱨᱮ ᱵᱚᱞᱟ ᱤᱫᱤᱭᱟ᱾ ᱡᱟᱠ ᱜᱮ, ᱟᱹᱰᱤ ᱨᱚᱢᱚᱡᱽ ᱜᱮ᱾